ᱜᱩᱨᱩ ᱧᱮᱯᱮᱞ ᱨᱮ ᱯᱩᱭᱞᱩ ᱫᱷᱟᱣ ᱢᱮᱰᱤᱠᱟᱞ ᱪᱮᱠᱚᱯ ᱥᱟᱶᱛᱮ ᱦᱩᱭᱩᱜᱼᱟ ᱵᱞᱟᱰ ᱰᱳᱱᱮᱥᱚᱱ ᱠᱮᱢᱯ᱾ ᱯᱷᱮᱵᱽᱨᱩᱣᱟᱨᱤ 11 ᱢᱮᱱᱫᱚ ᱢᱟᱜᱽ ᱠᱩᱱᱟᱹᱢᱤ ᱨᱮ ᱥᱟᱯᱲᱟᱣ ᱥᱟᱹᱛ ᱟᱠᱟᱱᱟ ᱰᱟᱸᱰᱵᱩᱥ ᱰᱟᱦᱟᱨᱰᱤ ᱠᱟᱹᱯᱤ ᱵᱩᱨᱩ ᱨᱮ ᱱᱚᱣᱟ ᱜᱩᱨᱩ ᱧᱮᱯᱮᱞ ᱠᱟᱹᱢᱤ ᱦᱚᱨᱟ᱾ ᱡᱟᱣ ᱥᱮᱨᱢᱟ ᱵᱚ ᱧᱮᱞ ᱟᱠᱟᱫ ᱠᱚᱣᱟ ᱱᱚᱣᱟ ᱢᱟᱜᱽ ᱠᱩᱱᱟᱹᱢᱤ ᱨᱮ ᱜᱩᱨᱩ ᱧᱮᱯᱮᱞ ᱦᱩᱭᱩᱜᱼᱟ ᱟᱨ ᱚᱸᱰᱮ ᱵᱤᱦᱟᱨ, ᱵᱮᱝᱜᱚᱞ, ᱡᱷᱟᱲᱠᱷᱚᱸᱰ, ᱳᱰᱤᱥᱟ ᱜᱚᱴᱟ ᱨᱟᱡᱽ ᱨᱤᱱ ᱦᱚᱲ ᱦᱮᱡ ᱠᱟᱛᱮᱫ ᱚᱸᱰᱮ ᱠᱚ ᱵᱚᱸᱜᱟ ᱵᱩᱨᱩᱭᱟ, ᱠᱟᱹᱯᱤ ᱵᱩᱨᱩ ᱠᱚᱠᱚ ᱧᱮᱞ ᱤᱫᱤᱭᱟ᱾ ᱡᱟᱦᱟᱸ ᱠᱟᱹᱯᱤ ᱵᱩᱨᱩ ᱨᱮᱫᱚ ᱜᱩᱨᱩ ᱜᱚᱢᱠᱮ ᱢᱚᱱ ᱫᱷᱮᱭᱟᱱ ᱛᱮ ᱫᱩᱲᱩᱵ ᱠᱟᱛᱮᱫ ᱱᱤᱨᱚᱲ ᱡᱟᱭᱜᱟ ᱨᱮ ᱚᱞ ᱪᱤᱠᱤ ᱚᱰᱚᱠ ᱥᱟᱶᱛᱮ ᱟᱹᱰᱤᱜᱟᱱ ᱯᱚᱛᱚᱵ ᱯᱩᱛᱷᱤ ᱮᱢᱟᱱᱟᱜ ᱠᱚᱭ ᱚᱞ ᱟᱠᱟᱫᱼᱟ᱾ ᱚᱸᱰᱮ ᱜᱮ ᱢᱟᱜᱽ ᱠᱩᱱᱟᱹᱢᱤ ᱨᱮᱫᱚ ᱜᱩᱨᱩ ᱧᱮᱯᱮᱞ ᱟᱨ ᱵᱟᱝᱢᱟ ᱜᱩᱨᱩ ᱫᱚᱨᱥᱚᱱ ᱢᱮᱱᱛᱮ ᱠᱚ ᱧᱩᱛᱩᱢᱟᱜ ᱠᱟᱱᱟ᱾ ᱟᱨ ᱚᱸᱰᱮ ᱜᱮ ᱱᱮᱥᱟᱜ ᱜᱩᱨᱩ ᱧᱮᱯᱮᱞ ᱨᱮᱫᱚ ᱵᱞᱟᱰ ᱰᱳᱱᱮᱥᱚᱱ ᱠᱮᱢᱯ ᱥᱟᱶᱛᱮ ᱢᱮᱰᱤᱠᱟᱞ ᱪᱮᱠᱚᱯ ᱠᱚᱦᱚᱸ ᱦᱩᱭᱩᱜᱼᱟ᱾ ᱟᱨ ᱱᱚᱣᱟ ᱫᱚᱭ ᱥᱟᱯᱲᱟᱣ ᱟᱠᱟᱫᱼᱟ ᱨᱟᱭᱨᱚᱝᱯᱩᱨ ᱵᱞᱟᱰ ᱥᱮᱱᱴᱟᱨ ᱥᱟᱶᱛᱮ ᱡᱟᱢᱥᱮᱫᱽᱯᱩᱨ ᱵᱞᱟᱰ ᱥᱮᱱᱴᱟᱨ᱾ ᱥᱟᱱᱟᱢ ᱠᱚ ᱡᱚᱦᱟᱨ᱾ ᱟᱹᱞᱤᱧ ᱨᱟᱡᱮᱥ ᱢᱟᱨᱰᱤ᱾ ᱛᱮᱦᱮᱧ ᱱᱚᱣᱟ ᱡᱟᱢᱥᱮᱫᱽᱯᱩᱨ ᱵᱞᱟᱰ ᱥᱮᱱᱴᱟᱨ ᱥᱮᱫ ᱠᱷᱚᱱ ᱟᱯᱮ ᱥᱟᱱᱟᱢ ᱦᱚᱲ ᱞᱤᱧ ᱢᱮᱛᱟᱭᱮᱫ ᱯᱮᱭᱟ ᱡᱮ ᱢᱟ ᱫᱟᱨᱟ ᱠᱟᱱ ᱫᱤᱱ 11 ᱯᱷᱮᱵᱽᱨᱩᱣᱟᱨᱤ 2025 ᱢᱚᱝᱜᱚᱞᱵᱟᱨ ᱦᱤᱞᱳᱜ ᱟᱹᱛᱩ ᱰᱟᱸᱰᱵᱳᱥ ᱰᱟᱦᱟᱨᱰᱤ ᱨᱮ ᱟᱹᱰᱤ ᱢᱟᱨᱟᱝ ᱜᱩᱨᱩ ᱫᱚᱨᱥᱚᱱ ᱡᱟᱦᱟᱸ ᱵᱚᱱ ᱢᱮᱱᱮᱫᱼᱟ ᱢᱟᱜᱽ ᱠᱩᱱᱟᱹᱢᱤ ᱨᱮ ᱦᱩᱭᱩᱜᱼᱟ᱾ ᱚᱱᱟ ᱯᱨᱳᱜᱨᱟᱢ ᱨᱮ ᱟᱹᱰᱤ ᱥᱟᱺᱜᱤᱧ ᱥᱟᱺᱜᱤᱧ ᱠᱷᱚᱱ ᱦᱚᱲ, ᱵᱤᱦᱟᱨ, ᱵᱮᱝᱜᱚᱞ, ᱩᱲᱤᱥᱥᱟ, ᱟᱥᱟᱢ, ᱥᱟᱱᱟᱢ ᱡᱟᱭᱜᱟ ᱠᱷᱚᱱ ᱦᱚᱲ ᱠᱚ ᱦᱤᱡᱩᱜᱼᱟ᱾ ᱟᱫᱚ ᱢᱟ ᱮᱱᱠᱷᱟᱱ ᱟᱯᱮ ᱥᱟᱹᱜᱩᱱ ᱫᱟᱨᱟᱢ᱾ ᱟᱨ ᱱᱚᱣᱟ ᱪᱮᱱᱮᱞ ᱢᱟᱫᱽᱫᱷᱚᱢ ᱛᱮ ᱞᱟᱹᱭ ᱥᱟᱱᱟᱭᱮᱫ ᱞᱤᱧᱟ ᱠᱤ ᱚᱱᱟ ᱫᱤᱱ ᱨᱮᱜᱮ ᱟᱹᱰᱤ ᱢᱟᱨᱟᱝ ᱡᱟᱢᱥᱮᱫᱽᱯᱩᱨ ᱵᱞᱟᱰ ᱥᱮᱱᱴᱟᱨ ᱯᱟᱦᱴᱟ ᱥᱮᱫ ᱠᱷᱚᱱ ᱟᱨ ᱨᱟᱭᱨᱚᱝᱯᱩᱨ ᱵᱞᱟᱰ ᱥᱮᱱᱴᱟᱨ ᱥᱮᱫ ᱠᱷᱚᱱ ᱢᱤᱫᱴᱤᱡ ᱵᱞᱟᱰ ᱰᱳᱱᱮᱥᱚᱱ ᱠᱮᱢᱯ ᱵᱚᱱ ᱚᱨᱜᱟᱱᱟᱭᱤᱡᱽ ᱟᱠᱟᱫᱼᱟ᱾ ᱱᱚᱣᱟ ᱵᱞᱟᱰ ᱰᱳᱱᱮᱥᱚᱱ ᱠᱮᱢᱯ ᱨᱮ ᱟᱵᱚ ᱥᱟᱱᱟᱢ ᱦᱚᱲ ᱡᱟᱦᱟᱸᱭ ᱜᱮᱵᱚᱱ ᱦᱤᱡᱩᱜ ᱠᱟᱱᱟ, ᱡᱚᱛᱚ ᱦᱚᱲ ᱵᱞᱟᱰ ᱵᱚᱱ ᱰᱳᱱᱮᱴ ᱢᱟ᱾ ᱪᱟᱞᱟᱣᱮᱱ ᱥᱮᱨᱢᱟ ᱡᱟᱦᱟᱸᱭ ᱠᱚᱯᱮ ᱦᱮᱡ ᱟᱠᱟᱱ ᱠᱷᱟᱱ ᱯᱮ ᱧᱮᱞ ᱟᱠᱟᱫ ᱜᱮᱭᱟ ᱚᱸᱰᱮᱱᱟᱜ ᱪᱮᱫ ᱞᱮᱠᱟ ᱠᱟᱹᱢᱤ ᱦᱚᱨᱟ ᱦᱩᱭ ᱟᱠᱟᱱᱟ᱾ ᱢᱮᱱᱠᱷᱟᱱ ᱱᱮᱥ ᱟᱨᱦᱚᱸ ᱚᱠᱟ ᱞᱮᱠᱟ ᱥᱟᱡᱟᱣ ᱥᱟᱯᱲᱟᱣ ᱟᱠᱟᱱᱟ, ᱱᱚᱣᱟ ᱞᱟᱹᱜᱤᱫ ᱟᱵᱚ ᱥᱟᱞᱟᱜ ᱯᱷᱳᱱ ᱞᱟᱭᱤᱱ ᱨᱮ ᱢᱮᱱᱟᱜ ᱟᱠᱟᱫᱮᱭᱟ ᱜᱩᱨᱩ ᱜᱚᱢᱠᱮ ᱨᱤᱱ ᱡᱟᱭᱠᱚᱨᱟᱲ ᱵᱷᱤᱢᱣᱟᱨ ᱢᱩᱨᱢᱩ᱾ ᱟᱡ ᱴᱷᱮᱱ ᱠᱷᱚᱱ ᱜᱮ ᱟᱨᱦᱚᱸ ᱵᱩᱴᱟᱹ ᱥᱟᱺᱦᱤᱡ ᱵᱚ ᱵᱟᱲᱟᱭ ᱧᱚᱜᱟ᱾ ᱵᱷᱤᱢᱣᱟᱨ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ᱾ ᱟᱨ ᱱᱮᱥᱟᱜ ᱜᱩᱨᱩ ᱧᱮᱯᱮᱞ ᱨᱮ ᱪᱮᱫ ᱞᱮᱠᱟ ᱯᱩᱭᱞᱩ ᱫᱷᱟᱣ ᱵᱞᱟᱰ ᱰᱳᱱᱮᱥᱚᱱ ᱠᱚᱯᱮ ᱥᱟᱯᱲᱟᱣ ᱟᱠᱟᱫᱼᱟ, ᱪᱮᱫ ᱞᱮᱠᱟ ᱱᱮᱥᱟᱜ ᱥᱟᱯᱲᱟᱣ ᱢᱮᱱᱟᱜᱼᱟ? ᱦᱳᱭ, ᱱᱮᱥᱟᱜ ᱥᱟᱯᱲᱟᱣ ᱫᱚ ᱡᱟᱣ ᱞᱮᱠᱟ ᱜᱮ᱾ ᱟᱨ ᱚᱱᱟᱨᱮ ᱡᱩᱴᱤᱡ ᱟᱠᱟᱱᱟ ᱯᱷᱨᱤ ᱢᱮᱰᱤᱠᱮᱞ ᱪᱮᱠᱟᱯ ᱟᱨ ᱵᱞᱟᱰ ᱰᱳᱱᱮᱥᱚᱱ ᱱᱟᱜ, ᱢᱟᱭᱟᱢ ᱡᱟᱦᱟᱸᱭ ᱠᱚᱠᱚ ᱫᱟᱱ ᱥᱟᱱᱟ ᱠᱚᱣᱟ᱾ ᱟᱨ ᱚᱱᱟ ᱦᱚᱛᱮ ᱛᱮᱦᱚᱸ ᱱᱚᱣᱟ ᱡᱟᱦᱟᱸᱭ ᱡᱟᱦᱟᱸ ᱛᱤᱥ ᱢᱟᱰᱣᱟ ᱨᱮ ᱡᱩᱫᱤ ᱨᱟᱜᱟᱭ, ᱨᱩᱣᱟᱹᱜ ᱦᱟᱹᱥᱩᱜ ᱚᱠᱛᱮ ᱜᱚᱲᱚᱭ ᱠᱷᱚᱡᱚᱜᱼᱟ ᱢᱟᱭᱟᱝ ᱨᱮᱱᱟᱜ, ᱮᱱᱠᱷᱟᱱ ᱚᱱᱟ ᱦᱚᱸᱵᱚᱱ ᱧᱟᱢ ᱨᱩᱣᱟᱹᱲ ᱦᱚᱪᱚ ᱫᱟᱲᱮᱭᱟᱠᱚᱣᱟ᱾ ᱟᱨ ᱟᱵᱚᱨᱮᱱ ᱦᱚᱲ ᱠᱚ ᱚᱱᱟᱨᱮ ᱜᱚᱲᱚ ᱠᱚ ᱧᱟᱢᱟ᱾ ᱟᱫᱚ ᱚᱱᱟ ᱠᱚᱫᱚ ᱩᱭᱦᱟᱹᱨ ᱟᱠᱟᱱᱟ ᱚᱱᱠᱟ᱾ ᱟᱨ ᱫᱚᱥᱟᱨ ᱫᱚ ᱱᱚᱣᱟ ᱜᱮ ᱱᱟᱦᱟᱜ, ᱡᱟᱦᱟᱸᱭ ᱠᱚ ᱵᱞᱟᱰ ᱰᱳᱱᱮᱥᱚᱱ ᱠᱚᱠᱚ ᱮᱢᱚᱜᱼᱟ, ᱠᱚᱢ ᱥᱮ ᱠᱚᱢ 72 ᱜᱷᱚᱱᱴᱟ ᱢᱟᱲᱟᱝ ᱨᱮ ᱡᱟᱦᱟᱱᱟᱜ ᱚᱱᱠᱟᱱ ᱱᱤᱥᱟᱹ ᱡᱤᱱᱤᱥ ᱠᱚ ᱟᱞᱚᱭ ᱡᱚᱢ ᱧᱩ ᱠᱟᱜ ᱢᱟ᱾ ᱟᱨ ᱩᱱᱤᱜᱮ ᱮᱢ ᱫᱟᱲᱮᱭᱟᱜᱼᱟᱭ᱾ ᱟᱨ ᱡᱟᱦᱟᱸᱭ ᱨᱮᱜᱩᱞᱟᱨ ᱢᱮᱰᱤᱥᱤᱱ ᱮ ᱤᱭᱩᱡᱽ ᱮᱫᱼᱟ, ᱡᱮᱢᱚᱱ ᱵᱞᱟᱰ ᱯᱨᱮᱥᱟᱨ, ᱥᱩᱜᱟᱨ ᱨᱮᱱᱟᱜ ᱨᱟᱱ ᱠᱚᱭ ᱡᱚᱢᱮᱫᱼᱟ, ᱩᱱᱤ ᱫᱚ ᱵᱞᱟᱰ ᱫᱚ ᱵᱟᱭ ᱠᱟᱞᱮᱠᱴᱚᱜᱼᱟ ᱛᱟᱭ, ᱩᱱᱤ ᱫᱚ ᱵᱞᱟᱰ ᱫᱚ ᱵᱟᱭ ᱮᱢ ᱫᱟᱲᱮᱭᱟᱜᱼᱟ᱾ ᱚᱱᱟ ᱫᱚ ᱢᱮᱰᱤᱠᱮᱞ ᱱᱚᱨᱢᱥ ᱠᱟᱱᱟ᱾ ᱟᱫᱚ ᱚᱱᱟ ᱞᱟᱹᱜᱤᱫ ᱛᱮ ᱢᱟ ᱟᱹᱵᱤᱱᱟᱜ ᱪᱮᱱᱮᱞ ᱢᱟᱫᱽᱫᱷᱚᱢ ᱛᱮ ᱱᱚᱣᱟ ᱟᱨᱠᱤ ᱵᱟᱲᱟᱭ ᱥᱟᱱᱟ ᱞᱤᱧᱟ, ᱫᱚ ᱚᱸᱰᱮ ᱫᱚ ᱮᱱᱠᱷᱟᱱ ᱯᱷᱨᱤ ᱪᱮᱠᱟᱯ ᱦᱚᱸ ᱦᱩᱭᱩᱜᱼᱟ? ᱯᱷᱨᱤ? ᱵᱟᱝ, ᱢᱮᱱᱮᱫᱼᱟ ᱞᱤᱧ ᱢᱮᱰᱤᱠᱮᱞ ᱪᱮᱠᱟᱯ ᱠᱚ ᱦᱩᱭᱩᱜᱼᱟ, ᱨᱟᱱ ᱠᱚᱦᱚᱸ ᱠᱚ ᱮᱢᱟ ᱠᱚᱣᱟ ᱯᱷᱨᱤ ᱛᱮᱜᱮ? ᱚᱱᱠᱟ ᱠᱮᱢᱯ ᱢᱤᱫᱴᱟᱝ ᱢᱮᱰᱤᱠᱮᱞ ᱠᱮᱢᱯ? ᱢᱮᱰᱤᱠᱮᱞ ᱠᱮᱢᱯ ᱥᱩᱢᱩᱝ ᱜᱮ, ᱪᱮᱫᱟᱜ ᱥᱮ ᱨᱟᱱ ᱢᱟ ᱥᱚᱢᱵᱷᱚᱵ ᱵᱟᱝ ᱠᱟᱱᱟ᱾ ᱟᱨ ᱱᱤᱛᱚᱜ ᱱᱚᱰᱮ ᱞᱤᱧ ᱡᱳᱜᱟᱡᱳᱜᱽ ᱞᱟᱜ ᱠᱮᱭᱟ ᱴᱟᱴᱟ ᱥᱴᱤᱞ ᱴᱷᱮᱱ᱾ ᱟᱫᱚ ᱩᱱᱠᱩ ᱠᱚᱦᱚᱸ ᱠᱚ ᱱᱤᱛᱚᱜ ᱱᱩᱭ ᱴᱟᱴᱟ, ᱨᱚᱛᱚᱱ ᱴᱟᱴᱟ ᱵᱚᱸᱜᱟ ᱫᱤᱥᱚᱢ ᱮᱱ ᱛᱟᱭᱚᱢ ᱟᱹᱰᱤ ᱜᱟᱱ ᱱᱤᱭᱚᱢ ᱠᱚ ᱛᱟᱠᱚ ᱵᱚᱫᱚᱞ ᱟᱠᱟᱱᱟ, ᱠᱚᱥᱴ ᱠᱚᱱᱴᱨᱳᱞ ᱨᱮᱠᱚ ᱦᱮᱡ ᱟᱠᱟᱱᱟ᱾ ᱟᱫᱚ ᱚᱱᱟ ᱠᱚᱫᱚ ᱵᱟᱝ ᱫᱟᱲᱮᱭᱟᱜᱚᱜ ᱠᱟᱱᱟ, ᱢᱮᱱᱠᱷᱟᱱ ᱯᱷᱨᱤ ᱢᱮᱰᱤᱠᱮᱞ ᱪᱮᱠᱟᱯᱥ ᱟᱨ ᱨᱟᱱ ᱠᱚ ᱪᱮᱫ ᱠᱚᱭ ᱵᱮᱵᱷᱟᱨᱟ, ᱚᱱᱟ ᱠᱚᱫᱚ ᱰᱚᱠᱴᱚᱨ ᱠᱚ ᱚᱞ ᱟᱠᱚᱣᱟ᱾ ᱟᱪᱪᱷᱟ, ᱮᱱᱠᱷᱟᱱ ᱯᱷᱨᱤ ᱢᱮᱰᱤᱠᱮᱞ ᱪᱮᱠᱟᱯ ᱠᱷᱚᱱᱟᱜ ᱦᱩᱭᱩᱜ ᱠᱟᱱᱟ᱾ ᱦᱳᱭ, ᱟᱪᱪᱷᱟ, ᱱᱮᱥᱟᱜ ᱯᱨᱳᱜᱨᱟᱢ ᱪᱮᱫ ᱞᱮᱠᱟ ᱥᱟᱯᱲᱟᱣ ᱢᱮᱱᱟᱜᱼᱟ? ᱢᱟᱲᱟᱝ ᱡᱟᱣ ᱞᱮᱠᱟᱜᱮ, ᱡᱟᱣ ᱞᱮᱠᱟᱜᱮ ᱥᱮᱛᱟᱜ ᱨᱮ ᱢᱟᱱᱮ ᱜᱩᱨᱩ ᱜᱚᱸᱥᱟᱭ ᱴᱷᱮᱱ ᱵᱚᱸᱜᱟ ᱵᱩᱨᱩ ᱟᱱᱛᱮ ᱟᱨ ᱫᱤᱥᱚᱢ ᱦᱚᱲ ᱠᱚ ᱡᱟᱦᱟᱸ ᱜᱮᱠᱚ ᱥᱮᱴᱮᱨᱚᱜᱼᱟ, ᱦᱮᱸᱪᱮ, ᱡᱚᱞ ᱩᱰᱩᱠ, ᱛᱚᱣᱟ ᱛᱟᱵᱮᱱ ᱡᱟᱦᱟᱸ ᱜᱮ, ᱚᱱᱟ ᱠᱚᱠᱚ ᱪᱟᱞ ᱠᱮᱫ ᱛᱟᱭᱚᱢ, ᱤᱱᱟᱹ ᱫᱚᱥᱟᱨ ᱦᱤᱞᱳᱜ ᱢᱟ ᱱᱟᱦᱟᱜ ᱚᱱᱚᱞ ᱵᱚᱸᱜᱟ, ᱢᱟᱜᱽ ᱵᱚᱸᱜᱟ ᱵᱩᱨᱩ ᱠᱩᱱᱟᱹᱢᱤ, ᱦᱮᱸ᱾ ᱚᱱᱚᱞ ᱵᱚᱸᱜᱟ ᱦᱟᱜ ᱢᱟᱦᱟ ᱢᱟᱹᱦᱤᱛ ᱠᱟᱱᱟ᱾ ᱟᱨ ᱰᱟᱦᱟᱨ ᱠᱚᱵᱚᱱ ᱮᱱᱮᱡ ᱧᱚᱜᱟ, ᱪᱟᱹᱭᱜᱟᱲ ᱢᱟᱱᱜᱟᱲ, ᱢᱟᱹᱡᱷᱤ ᱢᱚᱬᱮ ᱠᱚ ᱥᱟᱞᱟᱜ ᱟᱨ ᱵᱤᱫᱩ ᱵᱟᱵᱟ ᱟᱨ ᱪᱟᱸᱫᱟᱱ ᱟᱭᱳ ᱨᱮᱱ ᱜᱟᱛᱮ ᱠᱩᱲᱤ ᱠᱚ ᱥᱟᱞᱟᱜ ᱮᱱᱮᱡ ᱢᱤᱫ᱾ ᱟᱨ ᱦᱚᱲ ᱠᱚᱵᱚᱱ ᱧᱮᱞ ᱥᱟᱢᱴᱟᱣ ᱠᱚᱣᱟ ᱡᱟᱣ ᱞᱮᱠᱟ ᱫᱷᱟᱨᱟ ᱜᱮ᱾ ᱱᱮᱥ ᱫᱚ ᱱᱤᱭᱟᱹ ᱜᱮᱵᱚᱱ ᱡᱩᱴᱤᱡ ᱟᱠᱟᱫᱼᱟ ᱱᱟᱦᱟᱜ, ᱵᱞᱟᱰ ᱰᱳᱱᱮᱥᱚᱱ᱾ ᱪᱮᱫᱟᱜ ᱟᱹᱠᱩᱛ ᱵᱮᱲᱟ ᱨᱮ ᱢᱟᱭᱟᱢ ᱵᱟᱭ ᱧᱟᱢᱚᱜᱼᱟ᱾ ᱟᱵᱚᱨᱮᱱ ᱦᱚᱲ ᱠᱚ ᱠᱚ ᱦᱟᱨᱠᱮᱛᱚᱜ ᱠᱟᱱ ᱜᱮᱭᱟ᱾ ᱟᱫᱚ ᱟᱵᱚ ᱥᱟᱞᱟᱜ ᱠᱚ ᱡᱳᱜᱟᱡᱳᱜᱽ ᱞᱮᱠᱷᱟᱱ ᱚᱱᱠᱟᱱ ᱫᱩᱠᱷᱤᱭᱟᱹᱨᱤ ᱠᱚᱫᱚ ᱠᱚ ᱧᱟᱢᱟ᱾ ᱟᱪᱪᱷᱟ᱾ ᱧᱟᱢ ᱦᱚᱪᱚ ᱫᱟᱲᱮᱭᱟᱠᱚᱣᱟ᱾ ᱟᱪᱪᱷᱟ, ᱴᱷᱤᱠ ᱜᱮᱭᱟ ᱵᱟᱹᱵᱩ, ᱤᱧ ᱴᱷᱤᱠ ᱜᱮᱭᱟ, ᱟᱹᱰᱤ ᱟᱹᱰᱤ ᱤᱱᱠᱟᱹ ᱫᱷᱟᱨᱟ ᱜᱮ᱾ ᱦᱮᱸ, ᱢᱟ ᱡᱚᱦᱟᱨ᱾ ᱢᱩᱪᱟᱹᱫ ᱨᱮ ᱟᱯᱮ ᱠᱚᱴᱷᱮᱱ ᱱᱮᱦᱚᱨ, ᱪᱮᱱᱮᱞ ᱵᱚ ᱥᱟᱵᱥᱠᱨᱟᱭᱤᱵ ᱢᱟ ᱟᱨ ᱡᱚᱭᱮᱱ ᱦᱚᱸᱵᱚ ᱡᱚᱭᱮᱱ ᱢᱟ, ᱵᱟᱝᱠᱷᱟᱱ ᱫᱚ ᱧᱮᱞᱚᱜ ᱠᱟᱱ QR code ᱨᱮ ᱠᱤᱪᱷᱩ ᱠᱤᱪᱷᱩ ᱜᱚᱲᱚ ᱵᱚ ᱮᱢᱚᱜ ᱢᱟ᱾